ᱟᱪᱪᱷᱟ, ᱥᱟᱱᱟᱢ ᱠᱚ ᱡᱚᱦᱟᱨ ᱜᱮ᱾ ᱪᱮᱫ, ᱛᱮᱦᱮᱧ ᱫᱚ ᱚᱠᱟ ᱛᱮᱯᱮ ᱦᱮᱡ ᱞᱮᱱ ᱛᱟᱵᱚᱱᱟ ᱟᱯᱮ ᱫᱚ? ᱥᱟᱱᱛᱟᱲᱤ ᱨᱮᱱᱟᱜ ᱵᱤᱱᱤᱰ᱾ ᱥᱟᱱᱛᱟᱲᱤ ᱵᱤᱱᱤᱰ? ᱟᱪᱪᱷᱟ, ᱪᱮᱫ ᱞᱮᱠᱟ ᱯᱮ ᱮᱢ ᱠᱮᱫ ᱛᱟᱵᱚᱱᱟ? ᱟᱹᱰᱤ ᱢᱚᱡᱽ, ᱟᱹᱰᱤ ᱢᱚᱡᱽ᱾ ᱪᱮᱫ ᱞᱮᱠᱟ ᱨᱟᱹᱥᱠᱟᱹ ᱟᱴᱠᱟᱨ ᱞᱮᱱᱟ ᱥᱮ ᱪᱮᱫ ᱞᱮᱠᱟ ᱵᱩᱡᱷᱟᱹᱣ ᱮᱱᱟ? ᱟᱹᱰᱤ ᱡᱚᱴᱤᱞ? ᱟᱹᱰᱤ ᱨᱟᱹᱥᱠᱟᱹ ᱜᱮ᱾ ᱟᱹᱰᱤ ᱨᱟᱹᱥᱠᱟᱹ᱾ ᱦᱮᱸ᱾ ᱟᱪᱪᱷᱟ, ᱟᱪᱪᱷᱟ, ᱵᱟᱦ, ᱟᱹᱰᱤ ᱥᱟᱨᱦᱟᱣ᱾ ᱛᱚ ᱠᱟᱹᱴᱤᱡ ᱤᱧ ᱠᱩᱞᱤ ᱯᱮ ᱛᱟᱵᱚᱱᱟ᱾ ᱛᱚ ᱟᱢ ᱦᱚᱸᱛᱚᱢ ᱮᱢ ᱠᱮᱫ ᱛᱟᱵᱚᱱᱟ, ᱧᱮᱞᱮᱫ ᱢᱮᱭᱟᱞᱮ᱾ ᱛᱚ ᱪᱮᱫ ᱞᱮᱠᱟᱢ ᱮᱢ ᱠᱮᱫ ᱛᱟᱵᱚᱱᱟ? ᱟᱹᱰᱤ ᱱᱟᱯᱟᱭ ᱟᱨ ᱟᱹᱰᱤ ᱨᱟᱹᱥᱠᱟᱹ ᱥᱟᱺᱦᱤᱡ ᱜᱮ, ᱪᱮᱫᱟᱜ ᱥᱮ ᱱᱚᱣᱟ ᱨᱮᱱᱟᱜ ᱤᱪᱪᱷᱟᱹ ᱫᱚ ᱟᱹᱰᱤ ᱫᱤᱱ ᱠᱷᱚᱱ ᱜᱮ ᱛᱟᱦᱮᱸ ᱠᱟᱱᱟ᱾ ᱟᱪᱪᱷᱟ᱾ ᱱᱚᱣᱟ ᱡᱮᱧ ᱫᱩᱲᱩᱵ ᱫᱟᱲᱮᱭᱟᱫᱟ ᱱᱤᱭᱟᱹ ᱵᱚᱭᱮᱥ ᱨᱮ, ᱱᱚᱣᱟ ᱜᱮ ᱤᱧᱟᱹᱜ ᱫᱚ ᱛᱚᱨᱚᱯ ᱠᱷᱚᱱ ᱫᱚ ᱟᱹᱰᱤ ᱱᱟᱯᱟᱭ ᱜᱤᱧ ᱟᱹᱭᱠᱟᱹᱣ ᱠᱮᱫᱟ᱾ ᱟᱪᱪᱷᱟ, ᱟᱢ ᱛᱚᱞᱮ ᱧᱮᱞᱮᱫ ᱢᱮᱭᱟ, ᱟᱯᱮ ᱠᱚ ᱢᱩᱫᱽᱨᱮ ᱟᱢᱟᱜ ᱟᱹᱰᱤ ᱜᱟᱱ ᱩᱢᱮᱨ ᱦᱩᱭᱮᱱ ᱛᱟᱢᱟ᱾ ᱦᱮᱸ᱾ ᱦᱮᱸ? ᱦᱮᱸ᱾ ᱛᱚ ᱛᱮᱦᱮᱧ ᱟᱢᱟᱜ ᱱᱩᱱᱟᱹᱜ ᱩᱢᱮᱨ ᱨᱮ ᱛᱮᱦᱮᱧ ᱱᱚᱣᱟ ᱯᱚᱨᱤᱠᱠᱷᱟ ᱨᱮᱢ ᱫᱩᱲᱩᱵ ᱮᱱᱟ ᱪᱤᱠᱟᱹᱛᱮ? ᱱᱚᱣᱟ ᱫᱚ ᱨᱟᱹᱥᱠᱟᱹ ᱜᱮ ᱛᱟᱦᱮᱸ ᱠᱟᱱᱟ, ᱞᱟᱦᱟ ᱠᱷᱚᱱ ᱱᱚᱣᱟ ᱛᱮᱭᱟᱨ ᱥᱮᱬᱟ ᱞᱟᱹᱜᱤᱫ ᱛᱮ ᱫᱚᱢᱮ ᱤᱪᱪᱷᱟᱹ ᱛᱮᱜᱮ, ᱟᱹᱰᱤ ᱤᱪᱪᱷᱟᱹ ᱛᱟᱦᱮᱸ ᱠᱟᱱ ᱛᱤᱧᱟᱹ᱾ ᱟᱪᱪᱷᱟ᱾ ᱛᱚ ᱚᱱᱟ ᱤᱪᱪᱷᱟᱹ ᱡᱮ ᱱᱤᱛᱚᱜ ᱱᱚᱣᱟ ᱩᱢᱮᱨ ᱨᱮ ᱡᱮ ᱤᱧ ᱠᱚᱨᱟᱣ ᱫᱟᱲᱮᱭᱟᱫᱟ, ᱱᱚᱣᱟ ᱜᱮ ᱤᱧᱟᱹᱜ ᱟᱹᱰᱤ ᱨᱟᱹᱥᱠᱟᱹ ᱟᱨ ᱦᱟᱦᱟᱲᱟ ᱨᱮᱱᱟᱜ ᱠᱟᱛᱷᱟ ᱠᱟᱱᱟ᱾ ᱵᱟᱦ, ᱟᱞᱮ ᱦᱚᱸ ᱟᱹᱰᱤ ᱨᱟᱹᱥᱠᱟᱹ ᱞᱮ ᱵᱩᱡᱷᱟᱹᱣ ᱮᱫᱟ᱾ ᱟᱢ ᱡᱮ ᱛᱮᱦᱮᱧ 60 ᱵᱚᱪᱷᱚᱨ ᱵᱚᱭᱚᱥ ᱩᱢᱮᱨ ᱨᱮ ᱟᱢ ᱛᱮᱦᱮᱧ ᱟᱥᱮᱠᱟ ᱯᱟᱦᱴᱟ ᱠᱷᱚᱱᱟᱜ ᱟᱢ ᱵᱤᱱᱤᱰ ᱮᱢ ᱫᱟᱲᱮᱭᱟᱜ ᱠᱟᱱ ᱛᱟᱵᱚᱱᱟ, ᱟᱞᱮ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱛᱚ ᱱᱤᱭᱟᱹ ᱞᱟᱦᱟ ᱟᱢ ᱠᱤ ᱚᱞᱪᱤᱠᱤ ᱵᱟᱢ ᱵᱟᱰᱟᱭ ᱛᱟᱦᱮᱸᱫ? ᱵᱟᱝ, ᱞᱟᱦᱟ ᱛᱮᱫᱚ ᱤᱱᱟᱹ ᱯᱟᱲᱦᱟᱣ ᱵᱟᱲᱟ ᱦᱩᱭ ᱠᱟᱱᱟ᱾ ᱟᱪᱪᱷᱟ᱾ ᱱᱚᱝᱠᱟ ᱤᱭᱟᱹ ᱛᱮᱫᱚ, ᱩᱥᱟᱹᱨᱟ ᱚᱞ ᱛᱮᱫᱚ ᱵᱟᱝᱜᱮ ᱚᱞ ᱦᱩᱭ ᱠᱟᱱᱟ᱾ ᱮᱢᱱᱤ ᱚᱠᱷᱚᱨ ᱪᱤᱱᱦᱟᱹ ᱞᱮᱠᱟ ᱫᱚ ᱛᱟᱦᱮᱸ ᱠᱟᱱᱟ᱾ ᱛᱚ ᱱᱤᱛᱚᱜ ᱡᱮ ᱱᱚᱣᱟ ᱠᱚᱱᱴᱤᱱᱤᱭᱩ ᱧᱚᱜ ᱡᱮ ᱠᱚᱨᱟᱣ ᱤᱫᱤ ᱦᱩᱭᱱᱟ, ᱦᱮᱸ᱾ ᱚᱱᱟᱛᱮ ᱟᱹᱰᱤ ᱢᱚᱡᱽ ᱜᱮ ᱪᱟᱞᱟᱣ ᱤᱫᱤᱭᱮᱱᱟ᱾ ᱟᱹᱰᱤ ᱨᱟᱹᱥᱠᱟᱹ᱾ ᱦᱮᱸ᱾ ᱟᱨ ᱛᱮᱦᱮᱧ ᱟᱢ ᱵᱤᱱᱤᱰ ᱨᱮᱦᱚᱸᱢ ᱫᱩᱲᱩᱵ ᱫᱟᱲᱮᱭᱟᱫᱟ᱾ ᱦᱮᱸ, ᱦᱮᱸ? ᱦᱮᱸ᱾ ᱩᱱᱟᱹᱜ ᱵᱟᱢ ᱵᱟᱲᱟᱭ ᱛᱟᱦᱮᱸᱫ, ᱛᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱ ᱜᱮᱭᱟ᱾ ᱛᱮᱦᱮᱧ ᱥᱟᱱᱛᱟᱲᱤ ᱯᱟᱹᱨᱥᱤ ᱟᱨ ᱛᱮᱦᱮᱧ ᱚᱞᱪᱤᱠᱤ ᱛᱮ ᱟᱢᱮᱢ ᱮᱢ ᱠᱮᱫ ᱛᱟᱵᱚᱱᱟ ᱟᱥᱮᱠᱟ ᱯᱟᱦᱴᱟ ᱠᱷᱚᱱᱟᱜ᱾ ᱱᱚᱣᱟ ᱫᱚ ᱟᱢ ᱪᱮᱫ ᱥᱟᱨᱴᱤᱯᱷᱤᱠᱮᱴ ᱠᱳᱨᱥ ᱮᱢ ᱮᱢ ᱠᱮᱫᱟ ᱥᱮ ᱰᱤᱯᱞᱳᱢᱟᱢ ᱮᱢ ᱠᱮᱫᱟ? Certificate course. Certificate course, ᱵᱟᱦ, ᱟᱹᱰᱤ ᱨᱟᱹᱥᱠᱟᱹ ᱨᱮᱱᱟᱜ ᱠᱟᱛᱷᱟ᱾ ᱟᱨ ᱱᱚᱜᱼᱚᱭ ᱡᱮᱢ ᱮᱢ ᱠᱮᱫ ᱛᱟᱵᱚᱱ ᱫᱚ, ᱱᱤᱭᱟᱹ ᱵᱤᱱᱤᱰ ᱨᱮ ᱟᱯᱮᱭᱟᱜ ᱜᱷᱟᱨᱚᱸᱡᱽ ᱨᱮᱱ ᱫᱚ ᱟᱢ ᱥᱩᱢᱩᱝ ᱜᱮᱢ ᱮᱢ ᱠᱮᱫᱟ ᱥᱮ ᱟᱨᱚ ᱡᱟᱦᱟᱸᱭ ᱠᱚ ᱮᱢ ᱟᱠᱟᱫᱼᱟ? ᱵᱟᱝᱟ, ᱟᱹᱞᱤᱧ ᱵᱟᱨ ᱦᱚᱲ ᱞᱤᱧ ᱮᱢ ᱠᱮᱫᱟ, ᱤᱧ ᱟᱨ ᱤᱧᱤᱡ ᱦᱚᱯᱚᱱ ᱮᱨᱟ᱾ ᱟᱢᱨᱮᱱ ᱦᱚᱯᱚᱱ ᱮᱨᱟ, ᱵᱟᱦ, ᱦᱮᱸ᱾ ᱟᱹᱰᱤ ᱢᱟᱨᱟᱝ ᱨᱟᱹᱥᱠᱟᱹ ᱨᱮᱱᱟᱜ ᱠᱟᱛᱷᱟ ᱛᱚ ᱱᱚᱣᱟ ᱫᱚ ᱟᱵᱚ ᱴᱷᱮᱱ᱾ ᱛᱮᱦᱮᱧ ᱱᱚᱝᱠᱟᱱ ᱢᱤᱫᱴᱮᱱ ᱵᱤᱱᱤᱰ, ᱡᱟᱦᱟᱸ ᱫᱚ ᱮᱸᱜᱟ ᱦᱚᱸ ᱠᱤᱱ ᱮᱢ ᱠᱮᱜᱼᱟ᱾ ᱢᱟᱱᱮ ᱦᱚᱯᱚᱱ ᱮᱨᱟ ᱦᱚᱸᱭ ᱮᱢ ᱟᱠᱟᱫᱟ ᱟᱨ ᱟᱭᱳ ᱦᱚᱸᱭ ᱮᱢ ᱟᱠᱟᱫᱟ᱾ ᱧᱮᱞ ᱠᱮᱫ ᱵᱤᱱᱟᱞᱮ ᱮᱱᱟᱝ ᱠᱷᱚᱱ ᱜᱮ ᱡᱮ ᱢᱤᱫᱴᱮᱱ ᱯᱚᱨᱤᱠᱠᱷᱟ, ᱢᱤᱫᱴᱮᱱ ᱠᱚᱥᱪᱟᱱ, ᱦᱮᱸ, ᱢᱤᱫ ᱛᱮᱵᱤᱱ ᱮᱢ ᱠᱮᱫᱟ᱾ ᱱᱚᱣᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ, ᱟᱹᱰᱤ ᱥᱟᱨᱦᱟᱣ ᱨᱮᱱᱟᱜ ᱠᱟᱛᱷᱟ᱾ ᱛᱚ ᱢᱟᱹᱭ, ᱟᱢᱟᱜ ᱧᱩᱛᱩᱢ ᱫᱚ ᱪᱮᱫ? ᱵᱩᱫᱷᱤᱢᱚᱱᱤ ᱢᱩᱨᱢᱩ᱾ ᱟᱪᱪᱷᱟ, ᱱᱩᱭ ᱫᱚᱢ ᱪᱤᱞᱤᱭᱮᱭᱟ? ᱤᱧ ᱟᱭᱳ᱾ ᱟᱢ ᱟᱭᱳ ᱠᱟᱱᱟᱭ? ᱵᱟᱦ, ᱟᱹᱰᱤ ᱨᱟᱹᱥᱠᱟᱹ ᱨᱮᱱᱟᱜ ᱠᱟᱛᱷᱟ, ᱟᱢᱟᱭᱳ ᱥᱟᱶᱛᱮ ᱯᱚᱨᱤᱠᱠᱷᱟᱢ ᱮᱢ ᱠᱮᱫᱟ? ᱦᱮᱸ᱾ ᱦᱮᱸ? ᱛᱮᱦᱮᱧ ᱟᱢᱟᱭᱳ ᱥᱟᱶᱛᱮ ᱛᱮᱦᱮᱧ ᱟᱥᱮᱠᱟ ᱨᱮᱱᱟᱜ ᱵᱤᱱᱤᱰ ᱮᱢ ᱠᱮᱫᱟ, ᱱᱚᱣᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱦᱳᱭ᱾ ᱦᱮᱸ? ᱦᱮᱸ᱾ ᱛᱚ ᱟᱢ ᱪᱮᱫ ᱞᱮᱠᱟᱢ ᱟᱹᱭᱠᱟᱹᱣ ᱠᱮᱜᱼᱟ? ᱤᱧ ᱟᱹᱰᱤ ᱫᱷᱟᱣ, ᱢᱟᱱᱮ, ᱵᱟᱝᱞᱟ ᱢᱤᱰᱤᱭᱟᱢ ᱛᱮ ᱟᱹᱰᱤ ᱯᱚᱨᱤᱠᱠᱷᱟ ᱠᱚᱧ ᱮᱢ ᱠᱟᱫ ᱜᱮᱭᱟ᱾ ᱟᱪᱪᱷᱟ᱾ ᱟᱨ ᱱᱤᱭᱟᱹ ᱫᱷᱟᱣ ᱱᱚᱣᱟ ᱥᱟᱱᱛᱟᱲᱤ ᱛᱮ ᱯᱩᱭᱞᱩ ᱚᱱᱟ ᱥᱟᱨᱴᱤᱯᱷᱤᱠᱮᱴ ᱠᱳᱨᱥ ᱞᱟᱹᱜᱤᱫ ᱛᱮ ᱵᱤᱱᱤᱰ ᱫᱚᱧ ᱮᱢ ᱞᱮᱫ ᱠᱟᱫᱟ᱾ ᱟᱪᱪᱷᱟ᱾ ᱡᱟᱦᱟᱸ ᱫᱚ ᱟᱹᱰᱤ ᱵᱷᱟᱹᱜᱤᱧ ᱵᱩᱡᱷᱟᱹᱣ ᱠᱮᱫᱟ ᱟᱨᱠᱤ᱾ ᱤᱧ ᱟᱨᱚ ᱚᱱᱟ ᱥᱟᱞᱟᱜ ᱦᱚᱸ ᱤᱧ ᱟᱭᱳ ᱦᱚᱸ ᱮᱢ ᱠᱮᱫᱟ᱾ ᱵᱟᱦ, ᱟᱹᱰᱤ ᱨᱟᱹᱥᱠᱟᱹ ᱨᱮᱱᱟᱜ ᱠᱟᱛᱷᱟ ᱛᱚ ᱱᱚᱣᱟ ᱫᱚ᱾ ᱛᱮᱦᱮᱧ ᱥᱟᱱᱛᱟᱲᱤ ᱯᱟᱹᱨᱥᱤ ᱥᱮ ᱡᱟᱱᱟᱢ ᱯᱟᱹᱨᱥᱤ ᱛᱮ ᱵᱤᱱᱤᱰ ᱮᱢ ᱮᱢ ᱠᱮᱫᱟ᱾ ᱟᱢ ᱱᱚᱜᱼᱚᱭ ᱮᱢ ᱞᱟᱹᱭ ᱠᱮᱜᱼᱟ ᱡᱮ ᱵᱟᱝᱞᱟ ᱛᱮ ᱟᱹᱰᱤ ᱜᱟᱱᱮᱢ ᱚᱞ ᱯᱟᱲᱦᱟᱣ ᱟᱠᱟᱱᱟ, ᱮᱢ ᱮ, ᱵᱤ ᱮᱰ, ᱛᱚ ᱱᱚᱝᱠᱟ ᱟᱢ ᱟᱭᱳ ᱟᱢ ᱵᱟᱵᱟ ᱥᱟᱝ ᱮᱢᱚᱜ ᱨᱮᱱᱟᱜ ᱥᱩᱡᱳᱜᱽ ᱫᱚ ᱵᱟᱢ ᱧᱟᱢ ᱟᱠᱟᱫ ᱛᱤᱥ ᱦᱚᱸ᱾ ᱵᱟᱝ᱾ ᱱᱤᱭᱟᱹ ᱥᱩᱡᱳᱜᱽ ᱮᱢ ᱧᱟᱢ ᱠᱮᱜᱼᱟ, ᱚᱱᱟ ᱛᱮ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ, ᱛᱟᱭ ᱛᱚ? ᱦᱮᱸ᱾ ᱛᱚ ᱡᱟᱠ, ᱟᱞᱮ ᱦᱚᱸ ᱟᱹᱰᱤ ᱨᱟᱹᱥᱠᱟᱹ ᱟᱯᱮᱭᱟᱜ ᱜᱷᱟᱨᱚᱸᱡᱽ ᱠᱷᱚᱱ ᱛᱮᱦᱮᱧ ᱟᱢ ᱟᱭᱳ ᱥᱟᱝ ᱵᱤᱱᱤᱰ ᱮᱢ ᱮᱢ ᱠᱮᱫ ᱫᱚ, ᱟᱨ ᱥᱟᱶᱛᱮ ᱱᱩᱠᱩ ᱠᱚᱦᱚᱸ ᱟᱹᱰᱤ ᱥᱟᱨᱦᱟᱣ ᱛᱟᱦᱮᱸᱭᱮᱱᱟ᱾ ᱛᱮᱦᱮᱧ ᱱᱩᱠᱩ ᱠᱚᱦᱚᱸ ᱡᱮ ᱵᱤᱱᱤᱰ ᱠᱚ ᱮᱢ ᱠᱮᱫ ᱛᱟᱵᱚᱱᱟ, ᱱᱩᱠᱩ ᱠᱚᱣᱟᱜ ᱩᱢᱮᱨ ᱦᱚᱸᱛᱚ ᱧᱮᱞᱚᱜ ᱠᱟᱱᱟ ᱮᱢᱱᱤ ᱥᱴᱩᱰᱮᱱᱴ ᱞᱮᱠᱟ ᱫᱚ ᱵᱟᱝᱟ, ᱮᱱᱛᱮ ᱨᱮᱦᱚᱸ ᱛᱮᱦᱮᱧ ᱫᱚ ᱱᱩᱠᱩ ᱫᱚ ᱯᱟᱹᱴᱷᱩᱣᱟᱹ ᱠᱟᱱᱟ ᱠᱚ, ᱛᱟᱭ ᱛᱚ? ᱛᱚ ᱛᱮᱦᱮᱧ ᱟᱯᱮ ᱠᱚᱴᱷᱮᱱ ᱪᱮᱫ ᱞᱮᱠᱟ ᱨᱟᱹᱥᱠᱟᱹ ᱨᱮᱱᱟᱜ ᱠᱟᱛᱷᱟ ᱛᱚ? ᱟᱹᱰᱤ ᱨᱟᱹᱥᱠᱟᱹ᱾ ᱛᱚ ᱛᱮᱦᱮᱧ ᱱᱤᱭᱟᱹ ᱞᱟᱦᱟ ᱠᱤ ᱟᱯᱮ ᱵᱟᱯᱮ ᱮᱢ ᱵᱟᱲᱟ ᱟᱠᱟᱫᱟ ᱵᱤᱱᱤᱰ ᱫᱚ? ᱵᱟᱝ, ᱵᱟᱝ᱾ ᱵᱟᱝᱞᱟ ᱢᱤᱰᱤᱭᱟᱢ ᱛᱮᱞᱮ ᱮᱢ ᱟᱠᱟᱫᱟ᱾ ᱵᱟᱝᱞᱟ ᱢᱤᱰᱤᱭᱟᱢ ᱛᱮᱯᱮ ᱮᱢ ᱟᱠᱟᱫᱟ᱾ ᱥᱟᱱᱛᱟᱲᱤ ᱛᱮᱫᱚ ᱵᱟᱞᱮ᱾ ᱡᱟᱭᱦᱳᱠ, ᱛᱮᱦᱮᱧ ᱜᱩᱨᱩ ᱜᱚᱢᱠᱮᱭᱟᱜ ᱛᱮᱦᱮᱧ ᱱᱚᱜᱼᱚᱭ ᱡᱮ ᱛᱮᱭᱟᱨ ᱟᱠᱟᱫ ᱛᱟᱵᱚᱱ ᱚᱞ ᱪᱤᱠᱤ ᱟᱨ ᱥᱟᱱᱛᱟᱲᱤ ᱯᱟᱹᱨᱥᱤ, ᱱᱚᱣᱟᱛᱮ ᱵᱤᱱᱤᱰ ᱯᱮ ᱮᱢ ᱠᱮᱫ ᱛᱟᱵᱚᱱᱟ᱾ ᱛᱚ ᱱᱚᱝᱠᱟ ᱜᱮ ᱛᱟᱦᱞᱮ ᱱᱤᱭᱟᱹ ᱛᱟᱭᱚᱢ ᱪᱮᱫ ᱯᱮ ᱪᱤᱠᱟᱹᱭᱟ ᱟᱨᱚ? ᱟᱨᱚ ᱰᱤᱯᱞᱳᱢᱟ ᱠᱚᱨᱟᱣ ᱞᱟᱹᱜᱤᱫ ᱞᱮ ᱪᱮᱥᱴᱟᱭᱟ᱾ ᱱᱤᱭᱟᱹ ᱯᱚᱨᱮ ᱟᱨᱚ ᱟᱥᱮᱠᱟ ᱯᱟᱦᱴᱟ ᱠᱷᱚᱱ ᱥᱟᱨᱴᱤᱯᱷᱤᱠᱮᱴ ᱱᱚᱣᱟ ᱠᱳᱨᱥ ᱯᱮ ᱯᱟᱥ ᱞᱮᱠᱷᱟᱱ ᱰᱤᱯᱞᱳᱢᱟ ᱯᱚᱨᱤᱠᱠᱷᱟ ᱯᱮ ᱟᱨᱚ ᱯᱮ ᱫᱩᱲᱩᱵ ᱛᱟᱵᱚᱱᱟ ᱥᱮ ᱯᱮ ᱥᱮᱬᱟᱭ ᱛᱟᱯᱮᱭᱟ᱾ ᱮᱨᱯᱚᱨ ᱟᱯᱮ ᱥᱟᱶ ᱥᱟᱶᱛᱮ ᱟᱯᱮ ᱟᱨ ᱠᱚ ᱟᱵᱚᱨᱮᱱ ᱦᱚᱲ ᱦᱚᱯᱚᱱ ᱠᱚ ᱪᱮᱫ ᱫᱤᱥ ᱦᱩᱫᱤᱥ ᱯᱮ ᱮᱢᱟ ᱠᱚ ᱛᱟᱵᱚᱱᱟ? ᱩᱱᱠᱩ ᱦᱚᱸ ᱡᱮᱢᱚᱱ ᱠᱚ ᱥᱮᱬᱟ ᱫᱟᱲᱮᱭᱟᱜ ᱢᱟ ᱠᱚ ᱟᱞᱮ ᱞᱮᱠᱟ᱾ ᱡᱟᱱᱟᱢ ᱯᱟᱹᱨᱥᱤ ᱡᱟᱱᱟᱢ ᱯᱟᱹᱨᱥᱤ ᱛᱮ ᱡᱷᱚᱛᱚ ᱜᱮ ᱡᱮᱱᱚ ᱱᱚᱣᱟ ᱰᱟᱦᱟᱨ ᱛᱮᱠᱚ ᱦᱮᱡ ᱥᱮᱴᱮᱨ ᱫᱟᱲᱮᱭᱟᱜ ᱢᱟ᱾ ᱟᱹᱰᱤ ᱱᱟᱯᱟᱭ ᱠᱚᱜᱼᱟ᱾ ᱟᱵᱚᱣᱟᱜ ᱯᱟᱹᱨᱥᱤ ᱡᱮᱣᱮᱫ ᱛᱟᱦᱮᱱᱟ ᱟᱨᱠᱤ᱾ ᱩᱱᱠᱩ ᱡᱟᱛᱮ ᱟᱨᱚ ᱵᱤᱱᱤᱰ ᱠᱚ ᱮᱢ ᱫᱟᱲᱮᱭᱟᱜ ᱢᱟ, ᱡᱟᱱᱟᱢ ᱯᱟᱹᱨᱥᱤ ᱛᱮᱠᱚ ᱚᱞ ᱫᱟᱲᱮᱭᱟᱜ ᱢᱟ᱾ ᱚᱱᱟᱜᱮ ᱟᱯᱮ ᱯᱮ ᱠᱩᱨᱩᱢᱩᱴᱩᱭᱟ᱾ ᱮᱠᱫᱚᱢ ᱠᱩᱨᱩᱢᱩᱴᱩ, ᱟᱹᱰᱤ ᱨᱟᱹᱥᱠᱟᱹ ᱨᱮᱱᱟᱜ ᱠᱟᱛᱷᱟ ᱱᱚᱣᱟ ᱫᱚ, ᱪᱮᱫᱟᱜ ᱥᱮ ᱥᱟᱱᱛᱟᱲᱤ ᱯᱟᱹᱨᱥᱤ ᱛᱮ ᱱᱚᱜᱼᱚᱭ ᱚᱞᱚᱜ ᱯᱟᱲᱦᱟᱣ ᱮᱦᱚᱵ ᱟᱠᱟᱱᱟ᱾ ᱚᱞᱪᱤᱠᱤ ᱛᱮᱭᱟᱨ ᱠᱟᱛᱮ 100 ᱵᱚᱪᱷᱚᱨ ᱯᱩᱨᱟᱹᱜ ᱞᱟᱹᱜᱤᱫᱚᱜ ᱠᱟᱱᱟ ᱜᱟᱯᱟ ᱢᱮᱭᱟᱝ ᱠᱷᱟᱱ ᱜᱮ᱾ ᱱᱚᱝᱠᱟᱱ ᱚᱠᱛᱚ ᱨᱮ ᱟᱯᱮ ᱠᱚ ᱢᱤᱫᱴᱮᱱ ᱠᱟᱹᱢᱤ ᱦᱚᱨᱟ ᱱᱚᱝᱠᱟ ᱜᱮ ᱥᱟᱵ ᱛᱟᱵᱚᱱ ᱯᱮ, ᱡᱟᱛᱮ ᱜᱷᱟᱨᱚᱸᱡᱽ ᱨᱮᱱ ᱥᱮ ᱟᱛᱳ ᱴᱚᱞᱟ ᱨᱮᱱ ᱥᱟᱱᱟᱢ ᱥᱟᱱᱛᱟᱲ ᱵᱚᱭᱦᱟ ᱠᱚ ᱚᱞᱪᱤᱠᱤ ᱠᱚ ᱪᱮᱫ ᱛᱟᱵᱚᱱ ᱢᱟ᱾ 100 ᱵᱚᱪᱷᱚᱨ ᱩᱢᱮᱨ ᱥᱮᱴᱮᱨ ᱟᱠᱟᱱᱟ ᱚᱞᱪᱤᱠᱤ ᱨᱮ, ᱟᱫᱚ ᱵᱟᱵᱚᱱ ᱛᱟᱭᱚᱢ ᱛᱟᱦᱮᱱᱟ, ᱥᱟᱱᱟᱢ ᱠᱚᱜᱮ ᱚᱞᱪᱤᱠᱤ ᱵᱚᱱ ᱪᱮᱫ ᱢᱟ᱾ ᱟᱯᱮ ᱱᱤᱭᱟᱹ ᱯᱮ ᱠᱩᱨᱩᱢᱩᱴᱩ ᱯᱮ ᱪᱮᱥᱴᱟᱭᱮᱫ ᱛᱟᱵᱚᱱᱟ ᱛᱚ, ᱠᱩᱨᱩᱢᱩᱴᱩᱭᱟᱯᱮ ᱛᱚ? ᱦᱮᱸ᱾ ᱩᱭᱦᱟᱹᱨ ᱢᱟᱛᱚ ᱢᱮᱱᱟᱜᱼᱟ, ᱢᱤᱫ ᱫᱤᱱ ᱦᱤᱞᱳᱜ ᱚᱱᱟ ᱠᱚ ᱠᱚᱨᱟᱣ ᱞᱟᱹᱜᱤᱫ ᱛᱮ ᱟᱹᱛᱩ ᱫᱤᱥᱚᱢ ᱠᱚᱨᱮ ᱦᱚᱸ ᱞᱟᱹᱭ ᱯᱟᱥᱱᱟᱣ ᱦᱩᱭᱩᱜᱼᱟ, ᱡᱟᱛᱮ ᱱᱚᱣᱟ ᱠᱚ ᱤᱭᱟᱹ ᱠᱚ ᱠᱚᱨᱟᱣ ᱢᱟ᱾ ᱵᱟᱦ, ᱠᱷᱩᱵ ᱵᱷᱟᱹᱜᱤ ᱠᱟᱛᱷᱟ ᱱᱚᱣᱟ ᱫᱚ, ᱡᱮ ᱟᱹᱛᱩ ᱫᱤᱥᱚᱢ ᱠᱚᱨᱮᱱ ᱦᱚᱸ ᱡᱚᱛᱚ ᱦᱚᱲ ᱠᱚ ᱫᱟᱲᱮᱭᱟᱜ ᱢᱟ ᱚᱞ ᱪᱤᱠᱤ ᱛᱮ ᱚᱞ ᱟᱨ ᱯᱟᱲᱦᱟᱣ ᱫᱚ᱾ ᱛᱮᱦᱮᱧ 100 ᱵᱚᱪᱷᱚᱨ ᱯᱩᱨᱟᱹᱜ ᱠᱟᱱᱟ, ᱱᱚᱣᱟ ᱫᱚ ᱟᱵᱚ ᱴᱷᱮᱱ ᱦᱚᱸ ᱡᱚᱛᱚ ᱦᱚᱲ ᱵᱚᱱ ᱥᱮᱬᱟ ᱯᱩᱨᱟᱹᱣ ᱢᱟ᱾ ᱱᱤᱭᱟᱹ ᱜᱮ ᱟᱯᱮ ᱴᱷᱮᱱ ᱠᱤᱨᱭᱟᱹ ᱯᱮ ᱟᱛᱟᱝ ᱮᱫᱟ᱾ ᱡᱟᱭᱦᱳᱠ, ᱜᱩᱨᱩ ᱜᱚᱢᱠᱮ ᱦᱤᱛᱞᱟᱹᱭ ᱟᱥᱮᱠᱟ ᱡᱤᱛᱠᱟᱹᱨ, ᱥᱟᱱᱛᱟᱲᱤ ᱯᱟᱹᱨᱥᱤ ᱡᱤᱛᱠᱟᱹᱨ, ᱡᱤᱛᱠᱟᱹᱨ᱾ ᱥᱤᱫᱩ ᱠᱟᱹᱱᱦᱩ ᱡᱤᱛᱠᱟᱹᱨ, ᱡᱤᱛᱠᱟᱹᱨ᱾ ᱚᱞ ᱪᱤᱠᱤ ᱡᱤᱛᱠᱟᱹᱨ᱾ ᱟᱭᱢᱟ ᱥᱟᱨᱦᱟᱣ ᱥᱟᱱᱟᱢ ᱠᱚ᱾ ᱢᱟ ᱟᱨᱦᱚᱸ ᱢᱩᱪᱟᱹᱫ ᱡᱚᱦᱟᱨ᱾ ᱡᱚᱦᱟᱨ᱾